ᱛᱮᱦᱮᱧᱟᱜ ᱫᱤᱱ ᱨᱮ ᱥᱟᱬᱮᱥ ᱟᱨ ᱵᱟᱝ ᱥᱟᱭᱮᱱᱥ ᱨᱮᱱᱟᱜ ᱜᱩᱱ ᱵᱤᱨᱫᱟᱹ ᱟᱹᱰᱤ ᱜᱮ ᱢᱟᱲᱟᱝ ᱟᱠᱟᱱ ᱟᱨ ᱚᱞ ᱯᱟᱲᱦᱟᱣ ᱜᱩᱱ ᱜᱮᱭᱟᱱ ᱛᱟᱦᱮᱱ ᱜᱚᱴᱟ ᱢᱩᱞᱩᱠ ᱜᱮ ᱢᱟᱲᱟᱝ ᱟᱠᱟᱱ᱾ ᱫᱷᱟᱹᱨᱛᱤ ᱟᱭᱳ ᱠᱚᱞᱮ ᱨᱮ ᱦᱮᱸ ᱦᱚᱵᱚᱨ ᱠᱷᱚᱱ ᱟᱵᱚ ᱠᱩᱠᱢᱩ ᱵᱚᱱ ᱧᱮᱞ ᱟᱨ ᱚᱱᱟ ᱠᱩᱠᱢᱩ ᱦᱚᱸᱵᱚᱱ ᱜᱮᱞᱮ ᱵᱤᱞᱤ᱾ ᱠᱩᱠᱢᱩ ᱯᱩᱨᱟᱹᱣ ᱞᱮᱱᱠᱷᱟᱱ ᱥᱟᱦᱟ ᱥᱟᱺᱜᱤᱧᱚᱜᱼᱟ ᱵᱚ ᱵᱟᱡᱟᱨ ᱱᱟᱢᱟᱞ ᱟᱨ ᱵᱤᱫᱮᱥ ᱛᱮ᱾ ᱛᱚᱵᱮ ᱠᱷᱮᱨᱣᱟᱲ ᱵᱚᱝᱥᱚ ᱨᱮ ᱛᱮᱦᱮᱧ ᱦᱚᱸ ᱡᱟᱱᱟᱢ ᱟᱭᱳ ᱛᱚᱣᱟ ᱫᱟᱨᱮ ᱵᱟᱨᱟᱵᱟᱹᱨᱤ ᱫᱷᱟᱹᱨᱛᱤ ᱟᱭᱳ ᱦᱚᱸᱵᱚᱱ ᱥᱮᱵᱟ ᱫᱮᱵᱟᱭᱮ ᱠᱟᱱᱟ᱾ ᱪᱟᱥᱵᱟᱥ, ᱱᱟᱞᱦᱟ ᱛᱩᱢᱟᱹᱞ, ᱦᱮᱲᱦᱮᱫ ᱠᱩᱠᱩᱫ ᱡᱚᱛᱚᱣᱟᱜ ᱨᱮᱜᱮ ᱫᱷᱟᱹᱨᱛᱤ ᱟᱭᱳ ᱠᱚᱞᱮ ᱨᱮ ᱢᱤᱫ ᱵᱤᱛᱟᱹ ᱞᱟᱡ ᱞᱟᱹᱜᱤᱫ ᱡᱚᱢ ᱵᱚᱱ ᱟᱨᱡᱟᱣᱟ᱾ ᱚᱠᱛᱚ ᱡᱟᱹᱱᱤ ᱯᱟᱨᱟᱵᱽ ᱯᱩᱱᱟᱹᱭ ᱨᱮ ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱠᱚᱵᱚ ᱯᱮᱨᱮᱡ ᱩᱢᱟᱹᱲ ᱠᱚᱣᱟ ᱫᱷᱟᱹᱨᱛᱤ ᱟᱭᱳ ᱠᱚᱞᱮ ᱨᱮ᱾ ᱟᱞᱮ ᱥᱮᱫᱟᱭ ᱦᱟᱯᱲᱟᱢ ᱠᱚ ᱡᱟᱦᱟᱸ ᱠᱚ ᱞᱟᱹᱭ ᱦᱚᱴᱚ ᱞᱟᱜᱼᱟ ᱟᱨ ᱥᱮᱫᱟᱭ ᱦᱟᱯᱲᱟᱢ ᱠᱚ ᱟᱠᱚ ᱡᱟᱦᱟᱸ ᱠᱚ ᱞᱮᱵᱮᱫ ᱟᱹᱜᱩᱭᱮᱫ ᱛᱟᱦᱮᱸᱫ, ᱚᱱᱟᱜᱮ ᱟᱞᱮ ᱯᱟᱞᱚᱱ ᱨᱮ ᱢᱮᱱᱟᱜ ᱞᱮᱭᱟ᱾ ᱟᱨ ᱚᱱᱟ ᱡᱤᱱᱤᱥ ᱫᱚ ᱱᱤᱛᱚᱜ ᱱᱚᱝᱠᱟ ᱟᱞᱮ ᱦᱚᱸᱞᱮ ᱩᱭᱦᱟᱹᱨ ᱛᱤᱭᱳᱜ ᱠᱮᱜᱼᱟ ᱡᱮ ᱵᱟᱝᱟ, ᱟᱞᱮ ᱞᱮ ᱦᱟᱨᱟ ᱵᱩᱨᱩᱭᱮᱱᱟ᱾ ᱦᱟᱨᱟ ᱵᱩᱨᱩ ᱯᱚᱨᱮ ᱟᱞᱮ ᱛᱮᱦᱮᱧ ᱧᱮᱞᱮᱜᱼᱟ ᱡᱮ ᱟᱹᱛᱩ ᱫᱤᱥᱚᱢ ᱨᱮ, ᱟᱞᱮ ᱵᱮᱞᱯᱩᱥ ᱟᱹᱛᱩ ᱨᱮ ᱢᱩᱠᱷᱭᱚᱛᱚ ᱡᱟᱦᱳ ᱱᱚᱝᱠᱟ ᱟᱠᱟᱞ ᱛᱚᱠᱟᱞ ᱫᱚ ᱵᱟᱭ ᱦᱩᱭ ᱟᱠᱟᱱᱟ᱾ ᱟᱨ ᱵᱮᱥ ᱜᱮ ᱟᱞᱮ ᱡᱟᱦᱟᱸ ᱛᱤᱱᱟᱹᱜ ᱡᱟᱦᱟᱸ ᱞᱮᱠᱟᱞᱮ ᱪᱟᱥᱵᱟᱥᱮᱜᱼᱟ, ᱚᱸᱰᱮ ᱠᱷᱚᱱ ᱜᱮ ᱡᱚᱢ ᱵᱟᱨ ᱪᱩᱯᱩᱫ ᱞᱮ ᱧᱟᱢᱮᱜᱼᱟ, ᱧᱟᱢ ᱫᱟᱲᱮᱭᱟᱜ ᱠᱟᱱᱟ᱾ ᱚᱱᱟ ᱜᱮ ᱟᱞᱮᱭᱟᱜ ᱫᱚ ᱨᱩᱣᱟᱹ ᱦᱟᱹᱥᱩ ᱠᱚ ᱡᱚᱛᱚᱣᱟᱜ ᱴᱷᱤᱠ ᱜᱮᱭᱟ, ᱱᱟᱯᱟᱭ᱾ ᱡᱟᱦᱳ ᱱᱚᱣᱟ ᱯᱚᱨᱚᱢᱯᱚᱨᱟ ᱡᱟᱦᱟᱸ ᱢᱟᱱᱟᱣ ᱠᱟᱱᱟ, ᱟᱨᱞᱮ ᱢᱟᱱᱟᱣ ᱟᱹᱜᱩᱭᱮᱜᱼᱟ, ᱡᱟᱦᱳ ᱯᱩᱥ ᱵᱚᱸᱜᱟ ᱱᱚᱜᱼᱚᱭ 20 ᱛᱟᱹᱨᱤᱠᱷ ᱦᱤᱞᱳᱜ ᱫᱚ ᱥᱮᱸᱜᱮᱞ ᱞᱮᱵᱮᱫ ᱵᱮᱞᱯᱩᱥ ᱨᱮ ᱦᱩᱭᱩᱜ ᱠᱟᱱᱟ ᱟᱨ ᱱᱚᱝᱠᱟ ᱞᱮ ᱢᱟᱱᱟᱣ ᱟᱹᱜᱩ ᱟᱠᱟᱫᱼᱟ᱾ ᱱᱚᱣᱟ ᱵᱟᱵᱚᱫ ᱛᱮ ᱟᱹᱰᱤ ᱥᱮᱨᱢᱟ ᱱᱚᱣᱟ ᱢᱟ ᱦᱩᱭᱮᱱᱟ, ᱟᱨ ᱱᱚᱣᱟ ᱥᱟᱶᱛᱮ ᱡᱟᱛᱨᱟ ᱦᱚᱸ ᱦᱩᱭᱩᱜ ᱠᱟᱱᱟ, ᱧᱤᱫᱟᱹ ᱡᱟᱛᱨᱟ, ᱟᱨ ᱥᱯᱳᱨᱴᱥ ᱯᱨᱳᱜᱨᱟᱢ ᱦᱩᱭᱩᱜ ᱠᱟᱱᱟ, ᱟᱨ ᱯᱟᱛᱟ ᱮᱱᱮᱡ ᱦᱚᱸ ᱦᱩᱭᱩᱜ ᱠᱟᱱᱟ᱾ ᱟᱨ ᱱᱚᱣᱟ ᱤᱫᱤ ᱛᱮ ᱟᱹᱰᱤ ᱜᱟᱱ ᱦᱚᱲ ᱱᱚᱣᱟ ᱥᱩᱨ ᱠᱚᱨᱮᱱ ᱡᱟᱦᱟᱸ ᱜᱮ ᱢᱮᱱᱟᱜ ᱠᱚᱣᱟ, ᱱᱚᱣᱟ ᱡᱟᱢᱫᱟ ᱯᱤᱲ ᱨᱮᱱ ᱢᱟᱜᱽ ᱢᱟᱥ ᱠᱚ ᱱᱮᱣᱛᱟᱭᱮᱫ ᱠᱚᱣᱟ, ᱟᱨ ᱱᱚᱣᱟ ᱜᱮ ᱱᱟᱦᱟᱜ ᱢᱟᱜᱽ ᱢᱟᱥ ᱦᱤᱥᱟᱹᱵ ᱛᱮ ᱯᱟᱨᱟᱵᱽ ᱠᱚ ᱢᱟᱱᱟᱣᱮᱫᱼᱟ, ᱟᱨ ᱟᱹᱰᱤ ᱨᱟᱹᱥᱠᱟᱹ ᱜᱮ ᱡᱚᱛᱚ ᱠᱚ ᱟᱹᱭᱠᱟᱹᱣᱮᱫᱼᱟ᱾ ᱱᱚᱣᱟ ᱫᱚ ᱱᱚᱣᱟ ᱯᱩᱥ ᱵᱚᱸᱜᱟ ᱡᱟᱱᱩᱣᱟᱨᱤ 20 ᱛᱟᱹᱨᱤᱠᱷ, 20 ᱛᱟᱹᱨᱤᱠᱷ ᱜᱮ ᱱᱟᱦᱟᱜ ᱦᱩᱭᱩᱜᱼᱟ᱾ ᱟᱨ ᱡᱩᱫᱤ ᱜᱩᱨᱩᱵᱟᱨ ᱯᱟᱲᱟᱣᱟ 20 ᱛᱟᱹᱨᱤᱠᱷ, ᱮᱱᱠᱷᱟᱱ ᱫᱚ ᱱᱟᱦᱟᱜ 21 ᱛᱟᱹᱨᱤᱠᱷ ᱛᱟᱞᱮ ᱦᱩᱭᱩᱜᱼᱟ᱾ ᱟᱹᱰᱤ ᱥᱮᱫᱟᱭ ᱨᱮᱭᱟᱜ ᱠᱟᱛᱷᱟ ᱜᱮ ᱯᱟᱞᱮ, ᱯᱟᱞᱮ 100 ᱥᱮᱨᱢᱟ ᱠᱷᱚᱱ ᱦᱚᱸ ᱢᱟᱲᱟᱝ ᱜᱮ ᱯᱟᱞᱮ ᱢᱩᱨᱢᱩ ᱜᱩᱥᱴᱤ ᱠᱚ ᱵᱚᱸᱜᱟ ᱵᱩᱨᱩ ᱥᱮᱵᱟ ᱫᱮᱵᱟ ᱠᱟᱛᱮ ᱵᱚᱸᱜᱟ ᱵᱩᱨᱩ ᱩᱢᱩᱞ ᱨᱮ ᱟᱵᱚ ᱢᱟᱹᱱᱢᱤ ᱵᱚ ᱛᱟᱦᱮᱸ ᱠᱟᱱᱟ ᱟᱨ ᱟᱱᱮᱡ ᱫᱷᱟᱱᱮᱡ ᱫᱷᱚᱱ ᱥᱚᱢᱯᱚᱛᱤ ᱦᱚᱸ ᱵᱚᱱ ᱟᱨᱡᱟᱣ ᱫᱚᱦᱚ ᱞᱮᱫᱼᱟ᱾ ᱥᱮᱸᱜᱮᱞ ᱫᱚ ᱚᱱᱠᱟ ᱫᱚᱞᱤᱧ ᱞᱮᱵᱮᱫ ᱟᱠᱟᱫ ᱜᱮᱭᱟ, ᱢᱟᱱᱮ ᱟᱹᱰᱤ ᱵᱚᱨᱥᱚ ᱦᱩᱭᱱᱟ ᱚᱱᱠᱟ ᱫᱚ ᱯᱟᱞᱮᱱ ᱟᱹᱞᱤᱧ ᱛᱤᱱᱟᱹᱜ 15 ᱵᱚᱨᱥᱚ ᱜᱟᱱ ᱠᱷᱚᱱᱟᱜ ᱞᱤᱧ ᱞᱮᱵᱮᱫ ᱟᱠᱟᱫᱼᱟ᱾ ᱚᱱᱟ ᱥᱮᱸᱜᱮᱞ ᱞᱮᱵᱮᱫ ᱡᱚᱦᱚᱜ ᱚᱱᱠᱟ ᱪᱮᱫ ᱚᱱᱠᱟ ᱵᱚᱸᱜᱟ ᱵᱩᱨᱩ ᱤᱭᱟᱹᱛᱮ ᱦᱟᱹᱥᱩᱣᱟ ᱪᱮ ᱚᱱᱠᱟ ᱪᱮᱫ ᱦᱚᱸ, ᱚᱱᱠᱟ ᱪᱮᱫ ᱦᱚᱸ ᱵᱟᱭ ᱵᱩᱡᱷᱟᱹᱜᱼᱟ? ᱪᱮᱫ ᱞᱮᱠᱟ ᱵᱩᱡᱷᱟᱹᱜᱼᱟ? ᱵᱟᱝᱟ, ᱥᱮᱸᱜᱮᱞ ᱫᱚ ᱥᱮᱸᱜᱮᱞ ᱞᱮᱠᱟ ᱜᱮ ᱵᱩᱡᱷᱟᱹᱜᱼᱟ, ᱢᱟᱱᱮ ᱩᱱᱟᱹᱜ ᱟᱸᱴ ᱫᱚ ᱵᱟᱭ ᱵᱩᱡᱷᱟᱹᱜᱼᱟ᱾ ᱟᱨ ᱚᱱᱟ ᱡᱟᱦᱟᱸ ᱵᱚᱸᱜᱟ ᱵᱩᱨᱩ ᱥᱟᱹᱠᱭᱟᱹᱛ ᱛᱮᱜᱮ ᱟᱞᱮ ᱫᱚ ᱱᱟᱦᱟᱜ ᱵᱚᱸᱜᱟ ᱥᱚᱛᱚ ᱤᱫᱤ ᱠᱟᱛᱮᱫ ᱜᱮ ᱞᱮᱵᱮᱫ ᱫᱚ ᱦᱩᱭᱩᱜ ᱠᱟᱱᱟ᱾ ᱟᱨ ᱥᱮᱸᱜᱮᱞ ᱫᱚ ᱥᱮᱸᱜᱮᱞ ᱞᱮᱠᱟ ᱫᱚ ᱮᱞᱟᱝ ᱫᱚ ᱵᱩᱡᱷᱟᱹᱜ ᱜᱮᱭᱟ, ᱟᱨ ᱞᱮᱵᱮᱫ ᱡᱚᱦᱚᱜ ᱫᱚ ᱚᱱᱠᱟ ᱠᱚᱥᱴᱚ ᱫᱚ ᱵᱟᱭ ᱵᱩᱡᱷᱟᱹᱜᱼᱟ᱾ ᱮᱱᱠᱷᱟᱱ ᱚᱱᱟ ᱥᱮᱸᱜᱮᱞ ᱞᱮᱵᱮᱫ ᱫᱚ ᱚᱱᱟ ᱢᱟ ᱵᱟᱨᱭᱟ ᱠᱷᱟᱸᱫᱟ ᱵᱮᱱᱟᱣ ᱟᱠᱟᱱ ᱫᱚ, ᱮᱱᱠᱷᱟᱱ ᱛᱤᱱᱟᱹᱜ ᱫᱷᱟᱣ ᱯᱮ ᱞᱮᱵᱮᱫ ᱟᱹᱪᱩᱨᱟ? ᱚᱱᱟ ᱦᱟᱱᱟ ᱠᱷᱟᱸᱫᱟ ᱨᱮ ᱛᱤᱱ ᱛᱷᱚᱨ, ᱱᱚᱣᱟ ᱠᱷᱟᱸᱫᱟ ᱨᱮ ᱛᱤᱱ ᱛᱷᱚᱨ, ᱪᱷᱚ ᱛᱷᱚᱨ᱾ ᱮᱴᱟᱜ ᱟᱹᱛᱩ ᱨᱮᱱ ᱠᱚ ᱢᱮᱱᱠᱷᱟᱱ ᱵᱟᱝᱟ ᱟᱞᱮ ᱦᱚᱸᱞᱮ ᱞᱮᱵᱮᱫᱟ, ᱚᱱᱟ ᱫᱚ? ᱚᱱᱟ ᱢᱟᱲᱟᱝ ᱫᱚᱠᱚ ᱞᱮᱵᱮᱫ ᱞᱟᱜᱼᱟ, ᱛᱟᱨᱯᱚᱨᱮ ᱛᱤᱱᱟᱹᱜ ᱥᱮᱨᱢᱟ ᱠᱷᱚᱱᱟᱜ ᱪᱚ ᱵᱟᱠᱚ ᱮᱞᱟᱣᱮᱫ ᱠᱚᱣᱟ᱾ ᱢᱟᱲᱟᱝ ᱫᱚ ᱢᱤᱫᱴᱟᱝ ᱥᱤᱢ ᱫᱚᱨᱠᱟᱨᱚᱜ ᱠᱟᱱᱟ ᱛᱟᱦᱮᱸᱫ, ᱠᱚ ᱞᱮᱵᱮᱫᱮᱜᱼᱟ᱾ ᱱᱚᱣᱟ ᱵᱚᱸᱜᱟ ᱵᱩᱨᱩ ᱠᱟᱛᱷᱟ, ᱚᱱᱟ ᱧᱮᱞ ᱠᱟᱛᱮ ᱢᱟ ᱵᱟᱵᱚᱱ ᱵᱚᱸᱜᱟᱭ ᱠᱟᱱᱟ, ᱵᱚᱸᱜᱟ ᱧᱮᱞ ᱠᱟᱛᱮ ᱯᱟᱪᱷᱮ ᱚᱠᱟ ᱦᱤᱞᱳᱜ ᱪᱮᱫ ᱪᱤᱠᱟᱹᱜᱼᱟ, ᱮᱱᱠᱷᱟᱱ ᱟᱵᱚᱣᱟᱜ ᱨᱤᱥ ᱦᱩᱭᱩᱜᱼᱟ, ᱚᱱᱟᱛᱮ᱾ ᱪᱤᱞᱤ ᱧᱩᱛᱩᱢ ᱟᱹᱵᱤᱱᱟᱜ? ᱵᱟᱡᱽᱱᱟᱛᱷ ᱢᱩᱨᱢᱩ᱾ ᱟᱪᱪᱷᱟ, ᱟᱹᱵᱤᱱ ᱥᱮᱸᱜᱮᱞ ᱞᱮᱵᱮᱫ ᱨᱮ ᱡᱟᱦᱟᱸ ᱞᱤᱧ ᱵᱟᱲᱟᱭᱟ, ᱢᱟᱲᱟᱝ ᱵᱤᱱ ᱞᱮᱵᱮᱫᱮᱫ ᱛᱟᱦᱮᱸᱫ, ᱱᱤᱛᱚᱜ ᱵᱟᱹᱵᱤᱱ ᱞᱮᱵᱮᱫᱮᱜᱼᱟ, ᱛᱚ ᱱᱤᱛᱚᱜ ᱵᱟᱵᱟ ᱛᱟᱹᱠᱤᱱ ᱠᱤᱱ ᱞᱮᱵᱮᱫᱮᱜᱼᱟ, ᱚᱱᱟ ᱵᱟᱵᱚᱫ ᱛᱮ ᱪᱮᱫ ᱵᱤᱱ ᱢᱮᱱᱟ? ᱡᱮᱛᱮ ᱵᱮᱲ ᱦᱟᱲᱟᱢ ᱵᱟᱵᱟᱭ ᱛᱟᱦᱮᱸ ᱞᱮᱱᱟ, ᱩᱱ ᱡᱚᱦᱚᱜ ᱫᱚ ᱦᱟᱲᱟᱢ ᱵᱟᱵᱟ ᱛᱟᱦᱮᱱᱟ ᱵᱚᱸᱜᱟᱭᱟ, ᱱᱚᱰᱮ ᱚᱲᱟᱜ ᱨᱮᱦᱚᱸ ᱵᱚᱸᱜᱟ ᱯᱟᱲᱟᱜ ᱛᱟᱦᱮᱱ᱾ ᱮᱱᱠᱷᱟᱱ ᱵᱟᱵᱟᱭ ᱞᱮᱵᱮᱫᱮᱜ ᱛᱟᱦᱮᱱ, ᱟᱹᱞᱤᱧ ᱵᱟᱱᱟ ᱦᱚᱲ ᱞᱤᱧ ᱞᱮᱵᱮᱫᱮᱜᱼᱟ, ᱟᱡ ᱯᱟᱹᱪᱷᱞᱟᱹ ᱨᱮ ᱟᱹᱞᱤᱧ ᱞᱤᱧ ᱛᱟᱦᱮᱱ ᱠᱟᱱᱟ ᱛᱟᱦᱮᱱ᱾ ᱟᱪᱪᱷᱟ, ᱧᱩᱛᱩᱢ ᱛᱟᱹᱵᱤᱱ ᱪᱮᱫ? ᱦᱤᱥᱤ ᱢᱩᱨᱢᱩ᱾ ᱟᱨ ᱟᱹᱛᱩ ᱫᱚ ᱛᱟᱹᱵᱤᱱ? ᱵᱮᱞᱯᱩᱥ᱾ ᱟᱪᱪᱷᱟ, ᱟᱹᱵᱤᱱᱤᱡ ᱦᱚᱲ ᱥᱮᱸᱜᱮᱞ ᱞᱮᱵᱮᱫ ᱨᱮ ᱢᱮᱥᱟ ᱞᱮᱱᱟᱭ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ ᱟᱨ ᱚᱱᱟ ᱵᱟᱵᱚᱫ ᱛᱮ ᱪᱮᱫ ᱵᱤᱱ ᱢᱮᱱᱟ? ᱦᱳᱭ, ᱟᱹᱞᱤᱧ ᱫᱚ ᱨᱟᱹᱥᱠᱟᱹ ᱜᱮᱞᱤᱧ ᱵᱩᱡᱷᱟᱹᱣᱮᱫᱼᱟ, ᱱᱟᱯᱟᱭ ᱜᱮ ᱟᱹᱛᱩ ᱴᱚᱞᱟ ᱨᱮᱞᱮ ᱛᱟᱦᱮᱱ ᱢᱟ ᱢᱮᱱᱛᱮ ᱞᱮ ᱠᱟᱹᱢᱤ ᱠᱟᱱᱟ, ᱵᱮᱥ ᱞᱟᱹᱜᱤᱫ ᱜᱮ᱾ ᱫᱩᱠ ᱵᱟᱹᱞᱤᱧ ᱵᱩᱡᱷᱟᱹᱣᱟ, ᱵᱮᱥ ᱜᱮ ᱵᱩᱡᱷᱟᱹᱜᱼᱟ, ᱟᱹᱰᱤ ᱱᱟᱯᱟᱭ ᱜᱮ ᱵᱩᱡᱷᱟᱹᱜᱼᱟ᱾ ᱥᱮᱫᱟᱭ ᱠᱷᱚᱱ ᱵᱟᱵᱟ ᱛᱟᱠᱚ ᱠᱚ ᱠᱟᱹᱢᱤ ᱟᱠᱟᱫᱼᱟ, ᱟᱨ ᱟᱞᱮ ᱡᱟᱦᱟᱸ ᱛᱤᱥ ᱵᱟᱞᱮ ᱛᱟᱦᱮᱱ ᱨᱮᱦᱚᱸ ᱱᱟᱯᱟᱭ ᱨᱮᱜᱮ ᱯᱮ ᱛᱟᱦᱮᱱᱟ ᱢᱮᱱᱛᱮ ᱠᱚ ᱢᱮᱱ ᱟᱠᱟᱫᱼᱟ᱾ ᱚᱠᱛᱚ ᱨᱮᱱᱟᱜ ᱪᱟᱨᱠᱷᱟ ᱟᱹᱪᱩᱨ ᱟᱹᱨᱩᱛᱮ ᱯᱷᱮᱨᱟ, ᱚᱱᱠᱟᱜᱮ ᱟᱵᱚ ᱢᱟᱹᱱᱢᱤ ᱦᱚᱸ ᱢᱤᱫ ᱚᱠᱛᱚ ᱨᱮ ᱵᱚᱸᱜᱟ ᱠᱚ ᱱᱟᱭ ᱱᱟᱯᱟᱭ ᱛᱮ ᱵᱟᱝᱵᱚᱱ ᱥᱮᱵᱟ ᱫᱮᱵᱟ ᱞᱮᱫ ᱠᱚ, ᱚᱱᱟᱛᱮ ᱯᱤᱲᱦᱤ ᱟᱹᱪᱩᱨᱮᱱ ᱞᱮᱠᱟ ᱟᱵᱚ ᱢᱟᱹᱱᱢᱤ ᱠᱚᱣᱟᱜ ᱥᱩᱠ ᱦᱚᱸ ᱦᱟᱹᱨᱥᱩᱲᱮᱱ ᱛᱮ ᱫᱩᱠ ᱨᱮ ᱵᱚᱫᱚᱞ ᱟᱹᱨᱩᱭᱮᱱᱟ᱾ ᱢᱮᱱᱟᱠᱚ ᱱᱚᱣᱟ ᱥᱮᱸᱜᱮᱞ ᱞᱮᱵᱮᱫ ᱠᱚ ᱵᱟᱹᱜᱤ ᱞᱟᱜ ᱛᱟᱦᱮᱸᱫ᱾ ᱵᱟᱹᱜᱤ ᱞᱟᱜ ᱚᱠᱛᱚ ᱨᱮ ᱚᱱᱠᱟ ᱟᱠᱚᱣᱟᱜ ᱤᱭᱟᱹᱨᱮ ᱪᱚᱨᱚᱱᱤ ᱡᱟᱦᱟᱸ ᱠᱚ ᱢᱮᱛᱟᱜ ᱠᱟᱱᱟ ᱡᱚᱢ ᱧᱩ ᱨᱮ ᱚᱱᱠᱟ ᱠᱚ ᱠᱚᱥᱴᱚ ᱠᱚ ᱧᱟᱢ ᱠᱮᱜᱼᱟ ᱡᱮ ᱱᱟᱢᱟᱞ ᱫᱤᱥᱚᱢ ᱠᱚᱦᱚᱸ ᱠᱚ ᱩᱴᱷᱟᱹᱣ ᱞᱮᱱ ᱛᱟᱦᱮᱸᱫ᱾ ᱥᱩᱨ ᱱᱚᱣᱟ ᱩᱱ ᱡᱚᱦᱚᱜ ᱪᱟᱹᱞᱩ ᱞᱮᱱ ᱛᱟᱦᱮᱸ ᱫᱚ ᱜᱚᱨᱢᱟᱹᱭᱥᱤᱬᱤ ᱠᱷᱟᱫᱟᱱ, ᱱᱚᱰᱮ ᱥᱩᱞᱟᱹᱭᱯᱟᱴ ᱠᱷᱟᱫᱟᱱ, ᱥᱟᱶᱛᱮ ᱵᱟᱫᱟᱢ ᱯᱟᱦᱟᱲ ᱠᱷᱟᱫᱟᱱ, ᱱᱟᱛᱮ ᱵᱚᱰᱵᱤᱞ ᱠᱚᱠᱚ ᱪᱟᱞᱟᱣ ᱞᱮᱱᱟ᱾ ᱡᱚᱠᱷᱚᱱ ᱮᱱᱦᱚᱸ ᱵᱟᱝ ᱠᱚ ᱠᱩᱲᱟᱹᱜ ᱠᱟᱱ ᱛᱟᱦᱮᱱ, ᱮᱱᱠᱷᱟᱱ ᱢᱟᱹᱡᱷᱤ ᱠᱚ, ᱱᱟᱭᱠᱮ ᱠᱚ ᱱᱚᱰᱮ ᱠᱚ ᱜᱟᱞᱢᱟᱨᱟᱣ ᱠᱮᱜᱼᱟ᱾ ᱜᱟᱞᱢᱟᱨᱟᱣ ᱠᱟᱛᱮ ᱠᱚ ᱴᱷᱟᱹᱣᱠᱟᱹ ᱠᱮᱜᱼᱟ, ᱨᱩᱢ ᱰᱟᱠᱟᱣ ᱠᱮᱫ ᱠᱚᱣᱟ᱾ ᱟᱵᱚᱣᱟᱜ ᱨᱩᱢ ᱰᱟᱠᱟᱣ ᱢᱮᱱᱟᱜᱼᱟ᱾ ᱨᱩᱢ ᱰᱟᱠᱟᱣ ᱠᱟᱛᱮ ᱚᱡᱷᱟᱢᱟᱹᱛᱤ ᱦᱚᱸᱠᱚ ᱚᱡᱷᱟᱢᱟᱹᱛᱤ ᱠᱮᱫ ᱠᱚᱣᱟ᱾ ᱵᱟᱨ ᱯᱟᱥᱴᱟ ᱥᱮᱱ ᱠᱷᱚᱱ ᱡᱚᱠᱷᱚᱱ ᱠᱚ ᱠᱷᱟᱹᱲᱤ ᱠᱮᱜᱼᱟ, ᱠᱷᱟᱹᱲᱤ ᱠᱟᱛᱮ ᱠᱚ ᱧᱟᱢ ᱠᱮᱜᱼᱟ ᱡᱮ ᱵᱟᱝᱟ, ᱥᱮᱫᱟᱭ ᱱᱚᱰᱮ ᱵᱚᱸᱜᱟᱜ ᱠᱟᱱ ᱛᱟᱦᱮᱸ ᱫᱚ ᱥᱮᱸᱜᱮᱞ ᱞᱮᱵᱮᱫ, ᱟᱨ ᱥᱮᱸᱜᱮᱞ ᱞᱮᱵᱮᱫ ᱵᱚᱸᱜᱟ ᱵᱟᱝ ᱠᱚ ᱥᱮᱵᱟ ᱞᱮᱫᱮ ᱛᱮ ᱟᱠᱚ ᱡᱚᱢ ᱧᱩ ᱵᱟᱠᱚ ᱧᱟᱢᱮᱫ ᱛᱟᱦᱮᱱ᱾ ᱱᱚᱣᱟ ᱵᱚᱸᱜᱟ ᱨᱩᱣᱟᱹᱲ 1956 ᱥᱟᱞ ᱠᱷᱚᱱ ᱠᱚ ᱮᱦᱚᱵ ᱨᱩᱣᱟᱹᱲ ᱟᱠᱟᱫᱼᱟ, ᱡᱮ ᱱᱚᱜᱼᱚᱭ ᱱᱤᱛᱚᱜ ᱦᱚᱸᱵᱚᱱ ᱧᱮᱞ ᱟᱹᱜᱩᱭᱟ᱾ ᱟᱹᱞᱤᱧᱟᱜ ᱵᱟᱰᱟᱭ ᱵᱷᱤᱛᱨᱤ ᱨᱮᱫᱚ ᱱᱚᱣᱟ ᱵᱮᱞᱯᱩᱥ ᱡᱟᱛᱨᱟ ᱫᱚ ᱚᱸᱰᱮ ᱠᱷᱚᱱ ᱜᱮ ᱮᱦᱚᱵ ᱟᱠᱟᱱᱟ, ᱟᱨ ᱱᱤᱛᱚᱜ ᱚᱸᱰᱮ ᱠᱷᱚᱱ ᱱᱚᱜᱼᱚᱭ ᱵᱚᱱ ᱧᱮᱞ ᱟᱹᱜᱩᱭᱮᱫᱼᱟ᱾ ᱵᱟᱲᱟᱭᱚᱜ ᱠᱟᱱ ᱠᱟᱛᱷᱟ ᱞᱮᱠᱟᱛᱮ, ᱛᱷᱩᱠᱟᱹᱢ ᱞᱮᱱ ᱵᱚᱸᱜᱟ ᱵᱩᱨᱩ ᱥᱮᱵᱟ ᱫᱮᱵᱟ ᱠᱷᱟᱹᱛᱤᱨ ᱛᱮ ᱫᱩᱠ ᱟᱱᱟᱴ ᱜᱮ ᱥᱟᱨᱦᱟᱣ ᱞᱮᱱᱟ᱾ ᱚᱱᱟᱛᱮ ᱛᱮᱦᱮᱧ ᱠᱷᱚᱱ 34 ᱥᱮᱨᱢᱟ ᱥᱮᱫ ᱠᱷᱚᱱ ᱜᱮ ᱟᱨ ᱫᱚᱲᱦᱟ ᱛᱮ ᱵᱚᱸᱜᱟ ᱵᱩᱨᱩ ᱥᱮᱵᱟ ᱫᱮᱵᱟ ᱮᱛᱚᱦᱚᱵ ᱨᱩᱣᱟᱹᱲ ᱮᱱᱟ ᱵᱮᱞᱯᱩᱥ ᱟᱹᱛᱩ ᱨᱮ᱾ ᱡᱚᱦᱟᱨ, ᱤᱧ ᱨᱟᱱᱤ ᱵᱟᱥᱠᱮ, ᱥᱟᱹᱜᱩᱱ ᱫᱟᱨᱟᱢ ᱯᱮ ᱨᱟᱦᱟ ᱨᱟᱦᱞᱟ ᱯᱨᱚᱰᱟᱠᱥᱚᱱ ᱨᱮ᱾ ᱟᱨ ᱛᱮᱦᱮᱧ ᱤᱧᱤᱧ ᱟᱹᱜᱩ ᱥᱮᱴᱮᱨ ᱟᱠᱟᱫ ᱯᱮᱭᱟ ᱢᱚᱭᱩᱨᱵᱷᱚᱸᱡᱽ ᱨᱮᱱᱟᱜ ᱵᱮᱞᱯᱩᱥ ᱟᱹᱛᱩ ᱨᱮ᱾ ᱟᱨ ᱱᱚᱰᱮ ᱟᱹᱰᱤ ᱡᱟᱠ ᱡᱚᱢᱚᱠ ᱛᱮ ᱥᱮᱸᱜᱮᱞ ᱞᱮᱵᱮᱫ ᱦᱩᱭ ᱟᱠᱟᱱᱟ᱾ ᱟᱨ ᱱᱚᱰᱮ ᱥᱩᱨ ᱥᱟᱺᱜᱤᱧ ᱠᱷᱚᱱ ᱟᱹᱰᱤ ᱥᱟᱸᱜᱮ ᱜᱮ ᱡᱟᱣᱨᱟ ᱟᱠᱟᱱᱟ ᱠᱚ᱾ ᱮᱱᱠᱷᱟᱱ ᱫᱮᱞᱟ ᱩᱱᱠᱩ ᱜᱮᱵᱚᱱ ᱠᱩᱞᱤ ᱠᱚᱣᱟ, ᱢᱤᱫ ᱵᱟᱨ ᱯᱚᱫ ᱠᱟᱛᱷᱟ ᱵᱚᱱ ᱠᱩᱞᱤ ᱠᱚᱣᱟ ᱟᱨ ᱱᱚᱣᱟ ᱥᱮᱸᱜᱮᱞ ᱞᱮᱵᱮᱫ ᱵᱤᱥᱚᱭ ᱛᱮ᱾ ᱮᱱᱠᱷᱟᱱ ᱫᱮᱞᱟ ᱮᱦᱚᱵ ᱞᱮᱜᱮ ᱵᱚᱱ᱾ ᱟᱪᱪᱷᱟ, ᱪᱤᱞᱤ ᱧᱩᱛᱩᱢ ᱟᱹᱵᱤᱱᱟ? ᱟᱹᱞᱤᱧᱟᱜ ᱧᱩᱛᱩᱢ ᱦᱩᱭᱩᱜ ᱠᱟᱱᱟ ᱯᱨᱤᱭᱟ ᱢᱩᱨᱢᱩ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱢᱚᱫᱷᱩᱯᱩᱨ ᱠᱷᱚᱱ ᱦᱮᱡ ᱟᱠᱟᱱᱟᱞᱤᱧ᱾ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ ᱱᱚᱰᱮ ᱦᱮᱡ ᱠᱟᱛᱮᱫ? ᱱᱚᱰᱮ ᱦᱮᱡ ᱠᱟᱛᱮ ᱯᱩᱨᱟᱹ ᱨᱟᱹᱥᱠᱟᱹ ᱵᱩᱡᱷᱟᱹᱣ ᱟᱹᱞᱤᱧ ᱫᱚ᱾ ᱟᱹᱵᱤᱱ ᱛᱤᱱᱟᱹᱜ ᱥᱮᱨᱢᱟ ᱦᱩᱭᱱᱟ ᱟᱹᱵᱤᱱ ᱦᱤᱡᱩᱜ ᱠᱟᱱᱟ? ᱟᱹᱞᱤᱧ ᱧᱮᱞ ᱠᱮᱜᱼᱟ ᱞᱤᱧ ᱟᱹᱰᱤ ᱡᱮᱛᱮ ᱥᱮᱨᱢᱟ ᱠᱷᱚᱱ ᱜᱮ ᱵᱮᱥ ᱜᱮ ᱵᱩᱡᱷᱟᱹᱜ ᱠᱟᱱᱟ᱾ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱡᱮ ᱡᱮᱛᱮ ᱠᱤ ᱦᱚᱲ ᱠᱚ ᱦᱮᱡ ᱟᱠᱟᱱᱟ ᱠᱚ, ᱟᱹᱰᱤ ᱨᱟᱹᱥᱠᱟᱹ ᱜᱮ ᱡᱮᱛᱮ ᱦᱚᱲ ᱜᱮ ᱵᱩᱡᱷᱟᱹᱜ ᱠᱟᱱᱟ᱾ ᱪᱤᱞᱤ ᱧᱩᱛᱩᱢ ᱟᱹᱵᱤᱱᱟ? ᱤᱧ ᱯᱷᱚᱞᱚ ᱴᱩᱰᱩ᱾ ᱪᱤᱞᱤ? ᱯᱷᱚᱞᱚ ᱴᱩᱰᱩ᱾ ᱚ ᱦᱚᱸ, ᱟᱹᱰᱤ ᱱᱟᱯᱟᱭ ᱧᱩᱛᱩᱢ᱾ ᱟᱨ ᱚᱠᱟ ᱠᱷᱚᱱ ᱵᱤᱱ ᱦᱮᱡ ᱟᱠᱟᱱᱟ? ᱠᱩᱨᱞᱟᱹ ᱵᱮᱲᱟ ᱠᱷᱚᱱᱟᱜ᱾ ᱩᱱᱟᱹᱜ ᱥᱟᱺᱜᱤᱧ ᱠᱷᱚᱱ ᱵᱤᱱ ᱦᱮᱡ ᱟᱠᱟᱱᱟ? ᱪᱮᱫᱟᱜ ᱱᱟᱦᱟᱜ ᱵᱤᱱ ᱦᱮᱡ ᱟᱠᱟᱱᱟ ᱱᱚᱰᱮ? ᱥᱮᱸᱜᱮᱞ ᱞᱮᱵᱮᱫ ᱧᱮᱞ᱾ ᱡᱟᱣ ᱥᱮᱨᱢᱟ ᱜᱮ ᱱᱚᱝᱠᱟ ᱜᱮᱵᱤᱱ ᱦᱤᱡᱩᱜᱼᱟ? ᱦᱳᱭ, ᱱᱚᱝᱠᱟ ᱜᱮᱞᱮ ᱦᱤᱡᱩᱜᱼᱟ᱾ ᱟᱪᱪᱷᱟ, ᱦᱮᱸ᱾ ᱮᱱᱠᱷᱟᱱ ᱱᱚᱰᱮ ᱪᱮᱫ ᱞᱮᱠᱟ ᱵᱤᱱ ᱧᱮᱞᱮᱜᱼᱟ? ᱟᱨᱦᱚᱸ ᱱᱚᱝᱠᱟ ᱩᱱᱟᱹᱜ ᱠᱚ ᱵᱷᱤᱲ ᱟᱠᱟᱱᱟ, ᱠᱷᱟᱹᱞᱤ ᱥᱮᱸᱜᱮᱞ ᱞᱮᱵᱮᱫ ᱧᱮᱧᱮᱞ ᱪᱮ ᱟᱨᱦᱚᱸ ᱯᱮᱲᱟ ᱯᱩᱨᱵᱩ ᱠᱚᱦᱚᱸ ᱵᱤᱱ ᱦᱤᱨᱤ ᱛᱟᱨᱟ ᱠᱚᱣᱟ ᱢᱮᱱᱛᱮ ᱵᱤᱱ ᱩᱭᱦᱟᱹᱨᱮᱜᱼᱟ? ᱥᱮᱸᱜᱮᱞ ᱞᱮᱵᱮᱫ ᱧᱮᱞ ᱞᱤᱧ ᱦᱮᱡ ᱟᱠᱟᱱᱟ, ᱩᱛᱩ ᱥᱩᱛᱩ ᱠᱚ ᱡᱟᱣᱨᱟᱜᱼᱟ ᱟᱨ ᱯᱮᱲᱟ ᱯᱩᱨᱵᱩ ᱞᱤᱧ ᱦᱤᱨᱤ ᱛᱟᱨᱟ ᱠᱚᱜᱮ᱾ ᱟᱪᱪᱷᱟ, ᱴᱷᱤᱠᱟ᱾ ᱮᱱᱠᱷᱟᱱ ᱱᱚᱣᱟ ᱥᱮᱸᱜᱮᱞ ᱞᱮᱵᱮᱫ ᱵᱟᱵᱚᱫ ᱛᱮ ᱠᱤᱪᱷᱤ ᱟᱨ ᱪᱮᱫ ᱵᱤᱱ ᱵᱟᱰᱟᱭᱟ, ᱚᱱᱟ ᱠᱤᱪᱷᱤ ᱵᱤᱱ ᱢᱮᱱ ᱫᱟᱲᱮᱭᱟᱜᱼᱟ? ᱚ, ᱞᱚᱴᱟ ᱫᱟᱜ ᱠᱚ ᱫᱤᱯᱤᱞ ᱠᱟᱜᱼᱟ, ᱯᱤᱸᱰᱷᱟᱹ ᱛᱮᱠᱚ ᱫᱷᱩᱛᱤ ᱠᱚᱜᱼᱟ ᱟᱨ ᱦᱟᱸᱜ ᱯᱮ ᱫᱷᱟᱣ ᱠᱚ ᱟᱹᱪᱩᱨᱚᱜᱼᱟ ᱥᱮᱸᱜᱮᱞ ᱞᱮᱵᱮᱫ ᱠᱟᱛᱮ᱾ ᱟᱪᱪᱷᱟ, ᱱᱚᱣᱟ ᱫᱚ ᱚᱱᱠᱟ ᱯᱟᱨᱟᱵᱽ ᱠᱟᱱᱟ? ᱦᱳᱭ, ᱯᱟᱨᱟᱵᱽ ᱠᱟᱱᱟ᱾ ᱯᱟᱨᱟᱵᱽ ᱟᱥᱮ 20 ᱛᱟᱹᱨᱤᱠᱷ ᱠᱚ ᱞᱮᱵᱮᱫᱮᱜᱼᱟ᱾ ᱟᱪᱪᱷᱟ᱾ ᱦᱮᱸ᱾ ᱡᱟᱣ ᱥᱮᱨᱢᱟ ᱜᱮ? ᱡᱟᱣ ᱥᱮᱨᱢᱟ ᱜᱮ᱾ ᱟᱪᱪᱷᱟ, ᱪᱤᱞᱤ ᱧᱩᱛᱩᱢ ᱟᱹᱵᱤᱱᱟ? ᱨᱟᱭᱢᱚᱛᱤ ᱢᱩᱨᱢᱩ᱾ ᱟᱹᱰᱤ ᱱᱟᱯᱟᱭ ᱧᱩᱛᱩᱢ ᱛᱟᱹᱵᱤᱱ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱞᱤᱧ ᱦᱮᱡ ᱟᱠᱟᱱᱟ ᱫᱤᱜᱷᱤ ᱠᱷᱚᱱᱟᱜ᱾ ᱩᱱᱟᱹᱜ ᱥᱟᱺᱜᱤᱧ ᱥᱟᱺᱜᱤᱧ ᱠᱷᱚᱱ ᱯᱮ ᱦᱤᱡᱩᱜ ᱠᱟᱱᱟ, ᱮᱱᱠᱷᱟᱱ, ᱨᱟᱹᱥᱠᱟᱹ ᱛᱮᱜᱮ᱾ ᱨᱟᱹᱥᱠᱟᱹ ᱛᱮᱜᱮ᱾ ᱨᱟᱹᱥᱠᱟᱹ ᱛᱮᱜᱮ᱾ ᱱᱚᱰᱮ ᱪᱮᱫ ᱦᱩᱭᱩᱜ ᱠᱟᱱᱟ? ᱱᱚᱰᱮ ᱫᱚ ᱥᱮᱸᱜᱮᱞ ᱞᱮᱵᱮᱫ᱾ ᱟᱪᱪᱷᱟ, ᱱᱚᱰᱮ ᱥᱮᱸᱜᱮᱞ ᱞᱮᱵᱮᱫ ᱵᱟᱫ ᱛᱮ ᱟᱨ ᱪᱮᱫ ᱠᱚᱠᱚ ᱫᱚᱦᱚ ᱠᱟᱜᱼᱟ? ᱪᱮᱫ ᱞᱮᱠᱟ ᱚᱱᱠᱟ ᱠᱤᱪᱷᱤ ᱯᱨᱳᱜᱨᱟᱢ ᱠᱚ ᱢᱮᱱᱟᱜᱼᱟ? ᱚᱱᱠᱟ ᱫᱚ ᱢᱮᱱᱟᱜᱼᱟ᱾ ᱛᱮᱦᱮᱧ ᱧᱤᱫᱟᱹ ᱱᱟᱦᱟᱜ ᱚᱯᱮᱨᱟ ᱦᱩᱭᱩᱜᱼᱟ᱾ ᱟᱨ ᱚᱱᱟ ᱯᱚᱨᱮᱛᱮ ᱜᱟᱯᱟ ᱫᱚ ᱯᱟᱛᱟ ᱮᱱᱮᱡ, ᱟᱨᱦᱚᱸ ᱨᱚᱠᱚᱡ ᱚᱣᱟᱨ, ᱟᱨ ᱜᱮᱰᱮ ᱥᱟᱵ᱾ ᱦᱳᱭ, ᱚᱱᱟ ᱠᱚᱠᱚ ᱫᱚᱦᱚ ᱟᱠᱟᱫᱟ᱾ ᱱᱚᱣᱟ ᱯᱟᱛᱟ ᱮᱱᱮᱡ, ᱨᱚᱠᱚᱡ ᱥᱟᱵ, ᱜᱮᱰᱮ ᱥᱟᱵ ᱨᱮ ᱟᱹᱵᱤᱱ ᱦᱟᱸᱜ ᱵᱤᱱ ᱢᱮᱥᱟᱜ ᱠᱟᱱᱟ ᱪᱮ ᱵᱟᱝᱟ? ᱟᱹᱞᱤᱧ ᱵᱟᱹᱞᱤᱧ ᱢᱮᱥᱟ ᱟᱠᱟᱱᱟ᱾ ᱟᱪᱪᱷᱟ, ᱪᱤᱞᱤ ᱧᱩᱛᱩᱢ ᱟᱹᱵᱤᱱᱟ? ᱟᱹᱞᱤᱧᱟᱜ ᱫᱚ ᱢᱚᱧᱡᱩ ᱢᱟᱨᱰᱤ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱡᱷᱟᱲᱠᱷᱚᱸᱰ ᱠᱷᱚᱱ ᱞᱤᱧ ᱦᱮᱡ ᱟᱠᱟᱱᱟ᱾ ᱡᱷᱟᱲᱠᱷᱚᱸᱰ ᱠᱷᱚᱱ ᱵᱤᱱ ᱦᱮᱡ ᱟᱠᱟᱱᱟ ᱱᱚᱰᱮ ᱩᱱᱟᱹᱜ ᱡᱷᱟᱹᱞ ᱥᱮᱸᱜᱮᱞ ᱞᱮᱵᱮᱫ ᱧᱮᱧᱮᱞ? ᱦᱳᱭ᱾ ᱛᱤᱱᱟᱹᱜ, ᱪᱮᱫ ᱞᱮᱠᱟ, ᱚᱠᱚᱭ ᱞᱟᱹᱭᱟᱫ ᱵᱤᱱᱟ ᱪᱮ ᱟᱸᱡᱚᱢ ᱠᱟᱛᱮᱫ ᱵᱤᱱ ᱦᱮᱡ ᱟᱠᱟᱱᱟ ᱪᱮ ᱯᱮᱲᱟ ᱢᱮᱱᱟᱜ ᱠᱚᱣᱟ ᱱᱚᱰᱮ? ᱵᱟᱝ, ᱱᱚᱱᱛᱮ ᱨᱮᱫᱚ ᱯᱮᱲᱟ ᱢᱮᱱᱟᱜ ᱠᱚᱣᱟ᱾ ᱦᱳᱭ᱾ ᱮᱱᱠᱷᱟᱱ ᱛᱮᱦᱮᱧᱟᱜ ᱯᱨᱳᱜᱨᱟᱢ, ᱛᱮᱦᱮᱧ ᱥᱮᱸᱜᱮᱞ ᱞᱮᱵᱮᱫ ᱵᱤᱱ ᱧᱮᱞᱟ ᱟᱨ ᱜᱟᱯᱟ ᱠᱚ ᱡᱟᱦᱟᱸ ᱯᱟᱛᱟ ᱮᱱᱮᱡ ᱠᱚ ᱢᱮᱱᱟᱜᱼᱟ, ᱟᱨᱦᱚᱸ ᱪᱮᱫ ᱪᱮᱫ ᱠᱚᱢᱯᱤᱴᱤᱥᱚᱱ ᱠᱚᱠᱚ ᱫᱚᱦᱚ ᱟᱠᱟᱫᱼᱟ, ᱚᱱᱟ ᱨᱮᱦᱚᱸ ᱵᱤᱱ ᱯᱟᱨᱴᱤᱥᱤᱯᱮᱴ ᱠᱟᱛᱮᱫ ᱵᱤᱱ ᱥᱮᱱᱚᱜᱼᱟ? ᱦᱳᱭ᱾ ᱮᱱᱠᱷᱟᱱ ᱮᱱᱮᱡ ᱨᱮ ᱱᱟᱦᱟᱜ ᱵᱤᱱ ᱢᱮᱥᱟᱜ ᱠᱟᱱ ᱜᱮᱭᱟ? ᱮᱱᱮᱡ ᱦᱚᱸᱞᱤᱧ ᱢᱮᱥᱟᱜᱼᱟ᱾ ᱠᱟᱱᱦᱟᱭᱭᱟ ᱱᱟᱭᱚᱠ᱾ ᱠᱟᱱᱦᱟᱭᱭᱟ ᱱᱟᱭᱚᱠ? ᱦᱮᱸ᱾ ᱚᱠᱟ ᱠᱷᱚᱱ ᱵᱤᱱ ᱦᱮᱡ ᱟᱠᱟᱱᱟ? ᱢᱟᱱᱵᱤᱨ ᱠᱷᱚᱱ ᱞᱮ ᱦᱤᱡᱩᱜ ᱠᱟᱱᱟ᱾ ᱵᱚᱞ᱾ ᱢᱟᱱᱵᱤᱨ ᱠᱷᱚᱱ᱾ ᱦᱮᱸ᱾ ᱟᱪᱪᱷᱟ, ᱟᱹᱵᱤᱱᱟᱜ ᱧᱩᱛᱩᱢ ᱪᱮᱫ? ᱠᱟᱞᱤᱪᱚᱨᱚᱱ ᱞᱳᱦᱟᱨ᱾ ᱟᱹᱵᱤᱱᱟᱜ? ᱠᱟᱨᱟᱱ ᱱᱟᱭᱚᱠ᱾ ᱨᱟᱦᱩᱞ ᱟᱨᱭᱟᱱ᱾ ᱠᱮᱡᱩᱣᱟᱞ ᱠᱩᱢᱟᱨ᱾ ᱟᱨ ᱠᱮ ᱥᱤᱝᱠᱩ᱾ ᱡᱚᱭᱥᱤᱭᱟᱢ ᱠᱩᱢᱟᱨ᱾ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ? ᱟᱹᱰᱤ ᱨᱟᱹᱥᱠᱟᱹ ᱢᱮᱱᱠᱷᱟᱱ ᱫᱚ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱱᱚᱰᱮ ᱥᱮᱸᱜᱮᱞ ᱞᱮᱵᱮᱫ ᱪᱮᱫᱟᱜ, ᱢᱟᱱᱮ ᱡᱟᱣ ᱥᱮᱨᱢᱟ ᱠᱷᱚᱱ ᱜᱮ ᱱᱚᱝᱠᱟ ᱜᱮ ᱦᱩᱭᱩᱜ ᱠᱟᱱᱟ? ᱧᱮᱞ ᱟᱹᱜᱩ ᱟᱠᱟᱫ ᱯᱮ? ᱦᱚᱸ, ᱡᱟᱣ ᱥᱮᱨᱢᱟ ᱠᱷᱚᱱ ᱜᱮ᱾ ᱛᱤᱱᱟᱹᱜ ᱥᱮᱨᱢᱟ ᱦᱩᱭᱱᱟ ᱱᱚᱰᱮ ᱯᱮ ᱦᱤᱡᱩᱜ ᱠᱟᱱᱟ? ᱦᱩᱭᱱᱟ ᱵᱟᱨ ᱯᱮ ᱥᱮᱨᱢᱟ ᱜᱟᱱ ᱦᱩᱭᱱᱟ᱾ ᱟᱪᱪᱷᱟ, ᱴᱷᱤᱠᱟ᱾ ᱟᱨ ᱪᱮᱫ ᱪᱮᱫ ᱠᱚᱯᱮ ᱧᱮᱞ ᱠᱮᱜᱼᱟ? ᱠᱷᱟᱹᱞᱤ ᱥᱮᱸᱜᱮᱞ ᱞᱮᱵᱮᱫ? ᱥᱮᱸᱜᱮᱞ ᱞᱮᱵᱮᱫ, ᱠᱩᱲᱤ ᱠᱚ ᱠᱩᱲᱤ ᱠᱚᱦᱚᱸ ᱞᱮ ᱧᱮᱞ ᱠᱮᱫ ᱠᱚᱣᱟ, ᱯᱚᱴᱟᱣ ᱦᱚᱸᱞᱮ ᱯᱚᱴᱟᱣ ᱠᱮᱫ ᱠᱚᱣᱟ᱾ ᱟᱪᱪᱷᱟ, ᱴᱷᱤᱠᱟ, ᱟᱹᱰᱤ ᱟᱹᱰᱤ ᱥᱟᱨᱦᱟᱣ᱾ ᱢᱟ ᱛᱚᱵᱮ᱾ Thank you, thank you. ᱟᱪᱪᱷᱟ, ᱪᱤᱞᱤ ᱧᱩᱛᱩᱢ ᱟᱵᱤᱱ ᱟᱹᱵᱤᱱ? ᱦᱤᱨᱟᱢᱚᱬᱤ ᱴᱩᱰᱩ᱾ ᱢᱟᱭᱱᱟ ᱢᱩᱨᱢᱩ᱾ ᱡᱟᱱᱟ ᱢᱩᱨᱢᱩ᱾ ᱢᱟᱱᱮ ᱢᱩᱨᱢᱩ᱾ ᱟᱪᱪᱷᱟ, ᱪᱮᱫ ᱞᱮᱠᱟ ᱯᱮ ᱵᱩᱡᱷᱟᱹᱣ ᱠᱮᱜᱼᱟ ᱱᱚᱰᱮ ᱥᱮᱸᱜᱮᱞ ᱞᱮᱵᱮᱫ ᱧᱮᱞ ᱠᱟᱛᱮᱱ? ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱟᱹᱰᱤ ᱨᱟᱹᱥᱠᱟᱹ ᱜᱮ, ᱛᱤᱥ ᱦᱚᱸ ᱵᱟᱹᱞᱤᱧ ᱧᱮᱞ ᱟᱠᱟᱫ, ᱟᱹᱞᱤᱧ ᱦᱚᱸ ᱱᱤᱭᱟᱹ ᱥᱮᱨᱢᱟ ᱜᱮᱞᱤᱧ ᱧᱮᱞᱮᱜᱼᱟ᱾ ᱟᱹᱞᱤᱧᱟᱜ ᱧᱩᱛᱩᱢ ᱫᱚ ᱦᱩᱭᱮᱱᱟ ᱥᱟᱜᱚᱨ ᱠᱚᱱᱰᱟᱝᱠᱮᱞ᱾ ᱫᱤᱯᱚᱠ ᱠᱚᱱᱰᱟᱝᱠᱮᱞ᱾ ᱵᱟᱯᱤ ᱥᱤᱝᱠᱩ᱾ ᱞᱟᱠᱥᱚᱱ ᱠᱚᱱᱰᱟᱝᱠᱮᱞ᱾ ᱨᱟᱢᱚ ᱡᱟᱨᱤᱠᱟ᱾ ᱱᱚᱰᱮ ᱦᱮᱡ ᱠᱟᱛᱮ ᱪᱮᱫ ᱞᱮᱠᱟ ᱯᱮ ᱵᱩᱡᱷᱟᱹᱣᱮᱜᱼᱟ? ᱟᱹᱰᱤ ᱨᱟᱹᱥᱠᱟᱹ ᱞᱮ ᱵᱩᱡᱷᱟᱹᱣᱮᱜᱼᱟ᱾ ᱱᱚᱣᱟ ᱡᱟᱣ ᱥᱮᱨᱢᱟ ᱞᱮᱠᱟᱜᱮ ᱱᱚᱝᱠᱟ ᱨᱟᱹᱥᱠᱟᱹ ᱞᱮ ᱵᱩᱡᱷᱟᱹᱣᱮᱜᱼᱟ᱾ ᱟᱨ ᱚᱱᱠᱟ ᱪᱮᱫ ᱞᱤᱧ ᱞᱟᱹᱭᱟ, ᱨᱟᱹᱥᱠᱟᱹ ᱛᱮ ᱞᱟᱹᱭ ᱜᱮ ᱵᱟᱹᱞᱤᱧ ᱫᱟᱲᱮᱭᱟᱜ ᱠᱟᱱᱟ᱾ ᱟᱹᱵᱤᱱ ᱪᱮᱫ ᱵᱤᱱ ᱢᱮᱱᱟ? ᱯᱷᱟᱥᱴ ᱴᱟᱭᱤᱢ ᱞᱤᱧ ᱦᱤᱡᱩᱜ ᱠᱟᱱᱟ ᱱᱮᱱ ᱥᱮᱸᱜᱮᱞ ᱞᱮᱵᱮᱫ ᱵᱟᱬᱤ ᱛᱮ ᱠᱟᱞᱤᱧ ᱪᱤᱨᱜᱟᱹᱞ ᱰᱟᱱ ᱱᱟᱢ ᱫᱚ ᱩᱵᱟ ᱢᱮᱱᱛᱮ ᱟᱹᱞᱤᱧ ᱡᱟᱡᱽᱯᱩᱨ ᱛᱮᱞᱤᱧ ᱦᱤᱡᱩᱜ ᱠᱟᱱᱟ ᱱᱟ ᱧᱮᱞ ᱛᱮ᱾ ᱫᱚ ᱪᱤᱞᱤᱠᱮ ᱩᱵᱟ ᱢᱮᱱᱛᱮ ᱞᱤᱧ ᱦᱤᱡᱩᱜ ᱱᱟ, ᱱᱟ ᱞᱤᱧ ᱧᱮᱞ ᱠᱮᱫᱟ ᱡᱮ ᱱᱤᱠᱟᱢ ᱫᱚ ᱩᱵᱟ ᱢᱮᱱᱛᱮ ᱤᱢᱤᱱ ᱵᱟᱬᱤ ᱩᱵᱟ ᱠᱟᱞᱤᱧ ᱪᱤᱨᱜᱟᱹᱞ ᱰᱟ ᱥᱟᱹᱨᱤ ᱛᱮ ᱦᱚ ᱠᱚ ᱥᱮᱱᱤᱭᱟ ᱢᱮᱱᱛᱮ ᱯᱷᱟᱥᱴ ᱴᱟᱭᱤᱢ ᱟᱭᱟᱨ ᱴᱤᱵᱷᱤ ᱠᱚᱨᱮ ᱞᱤᱧ ᱧᱮᱞᱮᱫ ᱠᱚᱣᱟ, ᱱᱟ ᱢᱮᱫ ᱢᱮᱫ ᱨᱮᱞᱤᱧ ᱧᱮᱞ ᱠᱮᱫ ᱠᱚᱣᱟ ᱥᱟᱢᱱᱟ ᱨᱮ᱾ ᱟᱹᱞᱤᱧᱟᱜ ᱧᱩᱛᱩᱢ ᱫᱚ ᱱᱚᱵᱤᱱ ᱦᱟᱸᱥᱫᱟ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱵᱟᱨᱤᱯᱟᱫᱟ ᱦᱟᱱᱟᱥᱟ ᱵᱟᱥᱤ ᱵᱤᱴᱷᱟ᱾ ᱩᱱᱟᱹᱜ ᱡᱷᱟᱹᱞ ᱠᱷᱚᱱ ᱵᱤᱱ ᱦᱮᱡ ᱟᱠᱟᱱᱟ, ᱪᱮᱫ ᱱᱟᱦᱟᱜ ᱱᱚᱣᱟ ᱥᱮᱸᱜᱮᱞ ᱞᱮᱵᱮᱫ ᱡᱟᱣ ᱠᱷᱚᱱ ᱜᱮᱵᱤᱱ ᱦᱤᱡᱩᱜ ᱠᱟᱱᱟ ᱪᱮ ᱱᱤᱭᱟᱹ ᱫᱷᱟᱣ ᱯᱨᱚᱛᱷᱚᱢ ᱟᱸᱡᱚᱢ ᱠᱟᱛᱮᱫ ᱵᱤᱱ ᱦᱤᱡᱩᱜ ᱠᱟᱱᱟ? ᱵᱟᱝ, ᱡᱟᱣ ᱠᱷᱚᱱ ᱜᱮ, ᱪᱤᱠᱟᱹᱛᱮ ᱱᱚᱛᱮ ᱨᱮ ᱯᱮᱲᱟ ᱯᱟᱹᱲᱦᱟᱹ ᱠᱚ ᱢᱮᱱᱟᱜ ᱠᱚᱣᱟ ᱛᱚ, ᱟᱫᱚ ᱱᱩᱱ ᱢᱟᱨᱟᱝ ᱯᱨᱳᱜᱨᱟᱢ ᱦᱩᱭᱩᱜ ᱠᱟᱱᱟ, ᱢᱟᱱᱮ ᱟᱵᱚ ᱥᱟᱱᱛᱟᱲ ᱥᱚᱢᱟᱡᱽ ᱨᱮ ᱪᱮᱫ ᱞᱮᱠᱟ ᱢᱤᱫᱴᱟᱝ ᱵᱚᱸᱜᱟ ᱵᱩᱨᱩ ᱫᱟᱲᱮ ᱛᱤᱱᱟᱹᱜᱼᱟ, ᱚᱱᱟ ᱢᱤᱫᱴᱟᱝ ᱨᱟᱹᱥᱠᱟᱹ ᱵᱩᱡᱷᱟᱹᱜᱼᱟ᱾ ᱥᱮᱸᱜᱮᱞ ᱠᱚ ᱞᱮᱵᱮᱫᱮᱜᱼᱟ ᱦᱚᱲ, ᱩᱱᱟᱹᱜ ᱞᱚᱞᱚ ᱡᱤᱱᱤᱥ᱾ ᱡᱟᱦᱳᱠ, ᱚᱱᱟ ᱢᱤᱫᱴᱮᱱ ᱨᱟᱹᱥᱠᱟᱹ ᱢᱮᱞᱟ ᱦᱩᱭᱩᱜ ᱠᱟᱱᱟ, ᱦᱤᱡᱩᱜ ᱠᱟᱱᱟᱞᱤᱧ ᱧᱮᱧᱮᱞ ᱱᱚᱝᱠᱟ ᱯᱨᱟᱭ ᱡᱟᱣ ᱞᱮᱠᱟ ᱜᱮ᱾ ᱟᱹᱞᱤᱧ ᱦᱤᱨᱟᱢᱚᱬᱤ ᱦᱟᱸᱥᱫᱟ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱦᱚᱸ ᱵᱟᱨᱤᱯᱟᱫᱟ ᱯᱟᱨᱚᱢ ᱵᱟᱹᱥᱤ ᱯᱤᱴᱷᱟᱹ᱾ ᱥᱮᱸᱜᱮᱞ ᱞᱮᱵᱮᱫ ᱨᱮ ᱪᱮᱫ ᱪᱮᱫ ᱠᱚᱵᱤᱱ ᱧᱮᱞ ᱠᱮᱜᱼᱟ? ᱧᱮᱞ ᱢᱟ ᱱᱚᱜᱼᱚᱭ ᱥᱮᱸᱜᱮᱞ ᱞᱮᱵᱮᱫ ᱠᱚᱜᱮ ᱵᱚᱱ ᱧᱮᱞ ᱠᱮᱜᱼᱟ, ᱟᱨ ᱧᱮᱞ ᱠᱟᱛᱮᱫ ᱟᱹᱰᱤ ᱨᱟᱹᱥᱠᱟᱹ ᱵᱚ ᱵᱩᱡᱷᱟᱹᱣ ᱠᱮᱜᱼᱟ, ᱤᱱᱟᱹᱜᱮ ᱦᱚᱲ ᱠᱚᱠᱚ ᱵᱷᱤᱲᱚᱜ ᱠᱟᱱᱟ, ᱤᱱᱟᱹᱜᱮ᱾ ᱟᱹᱞᱤᱧ ᱫᱚ ᱫᱩᱞᱦᱟᱱ ᱢᱩᱨᱢᱩ᱾ ᱫᱩᱞᱦᱟᱱ ᱢᱩᱨᱢᱩ, ᱚᱠᱟ ᱠᱷᱚᱱ ᱵᱤᱱ ᱦᱮᱡ ᱟᱠᱟᱱᱟ? ᱱᱚᱣᱟ ᱫᱮᱣᱠᱩᱸᱰᱤ ᱠᱷᱚᱱ᱾ ᱦᱳᱭ᱾ ᱟᱨ ᱱᱚᱰᱮ ᱥᱮᱸᱜᱮᱞ ᱞᱮᱵᱮᱫ ᱧᱮᱧᱮᱞ ᱵᱤᱱ ᱦᱮᱡ ᱟᱠᱟᱱᱟ, ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱡᱚᱠᱷᱚᱱ ᱡᱤᱣᱤᱫ ᱦᱚᱲ ᱩᱱᱟᱹᱜ ᱦᱩᱨᱩᱢ ᱦᱩᱨᱩᱢ ᱥᱮᱸᱜᱮᱞ ᱠᱚ ᱞᱮᱵᱮᱫ ᱠᱮᱜᱼᱟ, ᱟᱨ ᱧᱮᱞ ᱛᱮᱦᱚᱸ ᱦᱟᱦᱟᱲᱟ ᱜᱮᱞᱤᱧ ᱵᱩᱡᱷᱟᱹᱣ ᱠᱮᱜᱼᱟ, ᱟᱨ ᱡᱚᱛᱚ ᱜᱮ ᱟᱹᱰᱤ ᱨᱟᱹᱥᱠᱟᱹ ᱞᱮ ᱵᱩᱡᱷᱟᱹᱣᱮᱜᱼᱟ ᱩᱱᱟᱹᱜ ᱥᱮᱬᱟ ᱯᱟᱛᱟ ᱨᱮ᱾ ᱟᱨ ᱱᱚᱰᱮ ᱯᱟᱛᱟ ᱨᱮ ᱯᱟᱛᱟ ᱮᱱᱮᱡ ᱠᱚ ᱫᱚᱦᱚ ᱟᱠᱟᱜᱼᱟ, ᱚᱱᱟ ᱮᱱᱮᱡᱼᱟ ᱪᱮ ᱵᱤᱱ ᱵᱟᱝᱟ? ᱦᱚᱸ, ᱚᱱᱟ ᱨᱮᱦᱚᱸ ᱞᱤᱧ ᱮᱱᱮᱡ ᱜᱮᱭᱟ, ᱡᱚᱠᱷᱚᱱ ᱩᱱᱟᱹᱜ ᱨᱟᱹᱥᱠᱟᱹ ᱤᱭᱟᱹᱨᱮ, ᱯᱟᱛᱟ ᱴᱟᱺᱰᱤ ᱨᱮ ᱮᱱᱮᱡ ᱱᱟᱦᱟᱜ, ᱮᱱᱠᱷᱟᱱ ᱫᱚᱦᱚ ᱠᱟᱜᱼᱟ ᱠᱚ ᱡᱚᱠᱷᱚᱱ, ᱡᱚᱛᱚ ᱦᱚᱲ ᱜᱮᱵᱚᱱ ᱮᱱᱮᱡᱟ᱾ ᱛᱤᱱᱟᱹᱜ ᱥᱮᱨᱢᱟ ᱠᱷᱚᱱ ᱵᱤᱱ ᱦᱤᱡᱩᱜ ᱠᱟᱱᱟ ᱱᱚᱰᱮ? ᱦᱚᱸ ᱫᱩᱭ, ᱢᱟᱱᱮ ᱱᱟᱦᱟᱜ ᱢᱟᱲᱟᱝ ᱥᱮᱨᱢᱟ ᱠᱷᱚᱱ ᱞᱤᱧ ᱤᱭᱟᱹ ᱟᱠᱟᱫᱼᱟ, ᱱᱚᱣᱟ ᱫᱚ ᱮᱴᱮᱱᱰ ᱟᱠᱟᱫ ᱞᱤᱧ ᱱᱟᱦᱟᱜ᱾ ᱦᱳᱭ, ᱟᱨ ᱱᱤᱛᱚᱜ ᱢᱟ ᱱᱟᱦᱟᱜ ᱱᱚᱜᱼᱚᱭ ᱪᱟᱵᱟᱭᱮᱱᱟ ᱱᱟᱦᱟᱜ, ᱧᱮᱞ ᱠᱮᱜᱼᱟ ᱞᱤᱧ ᱵᱮᱥ ᱜᱮ, ᱨᱟᱹᱥᱠᱟᱹ ᱜᱮ᱾ ᱟᱹᱰᱤ ᱟᱹᱰᱤ ᱥᱟᱨᱦᱟᱣ, ᱦᱮᱸ᱾ ᱯᱚᱫᱽᱢᱤᱱᱤ ᱦᱟᱸᱥᱫᱟ᱾ ᱯᱚᱫᱽᱢᱤᱱᱤ ᱦᱟᱸᱥᱫᱟ, ᱚᱠᱟ ᱠᱷᱚᱱ ᱵᱤᱱ ᱦᱮᱡ ᱟᱠᱟᱱᱟ? ᱵᱟᱥᱤᱯᱤᱴᱷᱟᱹ᱾ ᱵᱟᱥᱤᱯᱤᱴᱷᱟᱹ᱾ ᱟᱨ ᱱᱚᱰᱮ ᱪᱮᱫ ᱵᱤᱱ ᱧᱮᱞ ᱠᱮᱜᱼᱟ? ᱪᱮᱫ ᱵᱤᱱ ᱧᱮᱞ ᱠᱮᱜᱼᱟ? ᱥᱮᱸᱜᱮᱞ ᱞᱮᱵᱮᱫ᱾ ᱥᱮᱸᱜᱮᱞ ᱞᱮᱵᱮᱫ᱾ ᱪᱮᱫ ᱞᱮᱠᱟ ᱵᱤᱱ ᱧᱮᱞ ᱠᱮᱜᱼᱟ? ᱥᱮᱸᱜᱮᱞ ᱨᱮ ᱪᱚᱯᱚᱞ ᱠᱷᱩᱞᱟᱹ ᱠᱟᱛᱮ ᱠᱚ ᱞᱮᱵᱮᱫ ᱠᱮᱜᱼᱟ᱾ ᱪᱚᱯᱚᱞ ᱠᱷᱩᱞᱟᱹ ᱠᱟᱛᱮ ᱠᱚ ᱞᱮᱵᱮᱫ ᱠᱮᱜᱼᱟ᱾ ᱦᱟᱱᱛᱮ, ᱦᱟᱱᱛᱮ, ᱦᱟᱱᱛᱮ ᱠᱚ, ᱦᱟᱱᱛᱮ, ᱦᱟᱱᱛᱮ, ᱱᱚᱰᱮ, ᱱᱚᱰᱮ, ᱱᱚᱰᱮ ᱠᱚ, ᱦᱮᱸ? ᱟᱨ ᱟᱹᱵᱤᱱ ᱛᱤᱱᱟᱹᱜ ᱠᱞᱟᱥ ᱨᱮᱵᱤᱱ ᱚᱞᱚᱜ ᱠᱟᱱᱟ? ᱯᱨᱚᱛᱷᱚᱢ᱾ ᱯᱨᱚᱛᱷᱚᱢ᱾ ᱟᱨ ᱚᱠᱚᱭ ᱚᱠᱚᱭ ᱠᱚ ᱥᱟᱞᱟᱜ ᱵᱤᱱ ᱦᱮᱡ ᱟᱠᱟᱱᱟ? ᱤᱧ ᱢᱟᱢᱟ, ᱤᱧ ᱵᱟᱵᱟ᱾ ᱩᱠᱩᱨ ᱠᱚ ᱟᱢᱨᱮᱱ ᱵᱟᱵᱟ ᱢᱟᱢᱟ? ᱱᱩᱠᱤᱱ᱾ ᱚ ᱦᱚᱸ, ᱦᱮᱸ? ᱟᱪᱪᱷᱟ, ᱟᱹᱰᱤ ᱟᱹᱰᱤ ᱥᱟᱨᱦᱟᱣ᱾ ᱢᱟ ᱛᱚᱵᱮ, ᱵᱟᱭ᱾